ᱥᱟᱵᱥᱠᱨᱟᱭᱤᱵ ᱠᱟᱛᱮᱫ ᱪᱮᱱᱮᱞ ᱨᱮᱱᱟᱜ ᱱᱳᱴᱤᱯᱷᱤᱠᱮᱥᱚᱱ ᱚᱱ ᱠᱟᱜ ᱯᱮ, ᱱᱟᱢᱟ ᱯᱮ ᱯᱨᱚᱛᱛᱮᱠ ᱵᱷᱤᱰᱤᱭᱳ ᱨᱮᱱᱟᱜ ᱱᱳᱴᱤᱯᱷᱤᱠᱮᱥᱚᱱ᱾ ᱥᱳ ᱯᱷᱨᱮᱱᱰ, ᱯᱷᱟᱭᱱᱟᱞᱤ ᱱᱤᱛᱚᱜ ᱤᱧ ᱟᱯᱮᱧ ᱞᱟᱹᱭ ᱟᱯᱮᱭᱟ ᱡᱮ ᱟᱵᱚ ᱡᱟᱦᱟᱸ ᱵᱷᱤᱰᱤᱭᱳ ᱛᱮᱭᱟᱨ ᱜᱮᱭᱟ ᱵᱚ, ᱚᱱᱟ ᱵᱷᱤᱰᱤᱭᱳ ᱨᱮ ᱥᱟᱵ ᱢᱮ ᱠᱟᱹᱡ ᱪᱩᱞᱩᱝ ᱡᱟᱦᱟᱸᱭᱟᱜ ᱢᱤᱫᱴᱤᱝ ᱠᱞᱤᱯᱥ ᱤᱭᱩᱡᱽ ᱠᱟᱫᱟ ᱵᱚ, ᱠᱟᱹᱡ ᱪᱩᱞᱩᱝ ᱦᱚᱭ 10 ᱥᱮᱠᱮᱱᱰ 20 ᱥᱮᱠᱮᱱᱰ ᱡᱟᱦᱟᱸᱭᱟᱜ ᱢᱤᱫᱴᱤᱝ ᱵᱷᱤᱰᱤᱭᱳ ᱯᱷᱩᱴᱮᱡᱽ ᱤᱭᱩᱡᱽ ᱠᱟᱫᱟ ᱵᱚ, ᱵᱮᱥ ᱚᱱᱟ ᱠᱷᱟᱱ ᱛᱮᱜᱮ ᱠᱚᱯᱤᱨᱟᱭᱤᱴ ᱠᱞᱮᱢ ᱦᱮᱡ ᱮᱱᱟ ᱥᱮ ᱠᱚᱯᱤᱨᱟᱭᱤᱴ ᱥᱴᱨᱟᱭᱤᱠ ᱠᱚ ᱮᱢᱟ ᱵᱚᱱᱟ ᱠᱚ᱾ ᱦᱚᱭᱛᱳ ᱡᱟᱦᱟᱸᱭᱟᱜ ᱵᱷᱤᱰᱤᱭᱳ ᱜᱮ ᱤᱭᱩᱡᱽ ᱮᱫᱟ ᱵᱚ, ᱩᱱᱤ ᱡᱟᱦᱟᱸᱭ ᱚᱱᱟ ᱵᱷᱤᱰᱤᱭᱳ ᱨᱤᱱᱤᱡ ᱢᱟᱹᱞᱤᱠ, ᱩᱱᱤ ᱦᱚᱭᱛᱳ ᱠᱚᱯᱤᱨᱟᱭᱤᱴ ᱥᱴᱨᱟᱭᱤᱠ ᱮᱢᱟ ᱵᱚᱱᱟᱭ᱾ ᱛᱚ ᱪᱤᱠᱟᱹᱭᱟᱵᱚ ᱟᱵᱚ? ᱠᱚᱯᱤᱨᱟᱭᱤᱴ ᱯᱷᱨᱤ ᱵᱷᱤᱰᱤᱭᱳ ᱤᱢᱮᱡᱽ ᱚᱠᱟᱨᱮ ᱱᱟᱢᱟᱵᱚ? ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱞᱟᱹᱭ ᱟᱯᱮ᱾ ᱧᱮᱞ ᱯᱮ, ᱤᱧ ᱚᱠᱟ ᱳᱭᱮᱵᱥᱟᱭᱤᱴ ᱠᱚᱧ ᱞᱟᱹᱭ ᱟᱯᱮᱭᱟ ᱟᱨ ᱚᱠᱟ ᱠᱟᱛᱷᱟ ᱵᱟᱛᱨᱟ ᱠᱚᱧ ᱞᱟᱹᱭ ᱟᱯᱮ ᱠᱟᱱᱟ, ᱟᱯᱮ ᱡᱩᱫᱤ ᱱᱚᱣᱟ ᱠᱟᱛᱷᱟ ᱵᱟᱛᱨᱟ ᱠᱚ ᱢᱟᱱᱟᱣ ᱵᱟᱛᱟᱣ ᱠᱟᱛᱮ ᱪᱟᱞᱟᱜ ᱟᱯᱮ, ᱛᱟᱦᱚᱞᱮ ᱟᱯᱮ ᱟᱱᱮ ᱣᱟᱞᱟ ᱱᱮᱠᱥᱴ ᱴᱟᱭᱤᱢ ᱨᱮ ᱠᱳᱱᱳ ᱯᱨᱚᱵᱞᱮᱢ ᱵᱟᱝ ᱦᱤᱡᱩᱜ ᱛᱟᱯᱮ, ᱤᱧ ᱜᱮᱨᱮᱱᱴᱤ ᱮᱢᱟ ᱯᱮ ᱠᱟᱱᱟ᱾ ᱛᱮᱦᱮᱧ ᱚᱱᱠᱟᱱ ᱤᱧ ᱢᱚᱬᱮ ᱜᱚᱴᱟᱝ ᱳᱭᱮᱵᱥᱟᱭᱤᱴ ᱧᱩᱛᱩᱢ ᱤᱧ ᱞᱟᱹᱭ ᱟᱯᱮ ᱠᱟᱱᱟ, ᱡᱟᱦᱟᱸ ᱨᱮ ᱟᱯᱮ ᱠᱚᱯᱤᱨᱟᱭᱤᱴ ᱯᱷᱨᱤ ᱵᱷᱤᱰᱤᱭᱳ ᱤᱢᱮᱡᱽ ᱠᱚ ᱱᱟᱢ ᱟᱯᱮ ᱟᱨ ᱱᱚᱰᱮ ᱟᱯᱮ ᱤᱪᱪᱷᱟᱹ ᱢᱚᱛᱚ ᱰᱟᱣᱩᱱᱞᱳᱰ ᱫᱟᱲᱮᱭᱟᱜᱼᱟ ᱯᱮ ᱟᱨ ᱟᱯᱮᱭᱟᱜ ᱵᱷᱤᱰᱤᱭᱳ ᱨᱮ ᱦᱩᱭᱩᱜ, ᱯᱩᱭᱞᱩ ᱨᱮ ᱦᱩᱭᱩᱜ, ᱛᱟᱞᱟ ᱨᱮ ᱦᱩᱭᱩᱜ ᱟᱨ ᱮᱱᱰ ᱨᱮ ᱦᱩᱭᱩᱜ, ᱟᱯᱮ ᱡᱟᱦᱟᱸ ᱨᱮ ᱤᱪᱪᱷᱟᱹ ᱱᱚᱰᱮ ᱜᱮ ᱤᱭᱩᱡᱽ ᱫᱟᱲᱮᱭᱟᱜᱼᱟ ᱯᱮ᱾ ᱛᱚ ᱜᱟᱛᱮ ᱠᱚ, ᱟᱫᱚ ᱪᱮᱫᱟᱜ ᱫᱮᱨᱤ? ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱥᱳ ᱯᱷᱨᱮᱱᱰ, ᱧᱮᱞ ᱧᱟᱢᱮᱫᱼᱟ ᱯᱮ, ᱱᱤᱛᱚᱜ ᱤᱧ ᱦᱮᱡ ᱟᱠᱟᱱᱟ vidzy.com ᱨᱮ, ᱴᱷᱤᱠ ᱟᱪᱷᱮ? ᱟᱯᱮ www.vidzy.com ᱚᱱᱟ ᱚᱞ ᱠᱟᱛᱮ ᱥᱟᱨᱪ ᱞᱮᱠᱷᱟᱱ ᱜᱮ ᱜᱩᱜᱩᱞ ᱨᱮ ᱦᱤᱡᱩᱜ ᱟᱯᱮ᱾ ᱜᱩᱜᱩᱞ ᱨᱮ ᱦᱮᱡ ᱠᱟᱛᱮ vidzy.com search ᱞᱮᱠᱷᱟᱱ ᱜᱮ ᱯᱩᱨᱟᱹ ᱚᱱᱮ ᱚᱱᱠᱟ ᱤᱱᱴᱟᱨᱯᱷᱮᱥ ᱞᱟᱲᱟᱜᱼᱟ, ᱴᱷᱤᱠ ᱜᱮᱭᱟ? ᱧᱮᱞ ᱧᱟᱢᱮᱫᱼᱟ ᱯᱮ, ᱟᱯᱮ ᱱᱚᱰᱮ ᱧᱮᱞ ᱯᱮ 4K, ᱧᱮᱞ ᱧᱟᱢᱮᱫᱼᱟ ᱯᱮ 4K video, 4K videos ᱯᱚᱨᱡᱚᱱᱛᱚ ᱦᱮᱱᱟᱜᱼᱟ, free HD stock footage, 4K videos, ᱴᱷᱤᱠ ᱜᱮᱭᱟ? ᱟᱯᱮ ᱚᱱᱮ ᱚᱱᱟ vidzy.com ᱨᱮ, ᱚᱱᱮ ᱧᱮᱞ ᱢᱮ vidzy.com, ᱚᱱᱟ ᱳᱭᱮᱵᱥᱟᱭᱤᱴ ᱨᱮ ᱡᱩᱫᱤ ᱦᱤᱡᱩᱜ ᱟᱯᱮ, ᱟᱯᱮ ᱱᱚᱰᱮ ᱯᱷᱨᱤ ᱛᱮ ᱠᱚᱯᱤᱨᱟᱭᱤᱴ ᱯᱷᱨᱤ ᱵᱷᱤᱰᱤᱭᱳ ᱧᱟᱢ ᱟᱯᱮ, ᱴᱷᱤᱠ ᱜᱮᱭᱟ? ᱧᱮᱞ ᱯᱮ, ᱱᱚᱰᱮ ᱧᱮᱞ ᱧᱟᱢᱮᱫᱼᱟ ᱯᱮ, ᱚᱱᱮ ᱚᱱᱠᱟ ᱞᱟᱲᱟᱜᱼᱟ ᱡᱚᱠᱷᱚᱱ, ᱧᱮᱞ ᱯᱮ, ᱚᱱᱟ ᱯᱨᱳ ᱚᱠᱟ ᱠᱚ ᱚᱞ ᱛᱟᱦᱮᱱᱟ ᱥᱮ, ᱚᱱᱠᱟ ᱯᱨᱳ, ᱚᱱᱮ ᱯᱨᱳ, ᱚᱱᱮ ᱯᱨᱳ, ᱚᱱᱟ ᱠᱚᱫᱚ ᱵᱟᱝ ᱰᱟᱣᱩᱱᱞᱳᱰ ᱟᱯᱮ, ᱴᱷᱤᱠ ᱟᱪᱷᱮ? ᱚᱱᱟ ᱠᱚ ᱰᱟᱣᱩᱱᱞᱳᱰ ᱞᱮᱠᱷᱟᱱ ᱱᱚᱣᱟ ᱠᱚᱫᱚ ᱯᱩᱭᱥᱟᱹ ᱛᱮ ᱰᱟᱣᱩᱱᱞᱳᱰ ᱦᱩᱭᱩᱜᱼᱟ᱾ ᱟᱨ ᱚᱠᱟ ᱠᱚ ᱚᱱᱮ ᱚᱱᱠᱟ ᱯᱷᱨᱤ ᱛᱟᱦᱮᱱᱟ ᱥᱮ, ᱚᱱᱮ ᱚᱱᱠᱟ ᱯᱷᱨᱤ, ᱚᱱᱮ ᱚᱱᱟ ᱯᱷᱨᱤ, ᱚᱱᱟ ᱯᱷᱨᱤ, ᱚᱱᱮ ᱚᱱᱟ ᱯᱷᱨᱤ, ᱚᱱᱮ ᱚᱱᱠᱟᱱᱟᱜ ᱧᱮᱞ ᱟᱯᱮ ᱯᱷᱨᱤ ᱦᱮᱱᱟᱜᱼᱟ, ᱚᱱᱮ ᱚᱱᱠᱟ ᱯᱷᱨᱤ, ᱚᱱᱮ ᱠᱚ ᱧᱮᱞ ᱢᱮ ᱞᱟᱛᱟᱨ ᱨᱮ ᱥᱞᱟᱭᱤᱰ ᱟᱯᱮ, ᱚᱱᱮ ᱚᱱᱠᱟ ᱯᱷᱨᱤ ᱴᱚᱯ ᱵᱮᱠᱜᱨᱟᱣᱩᱱᱰ, ᱚᱱᱮ ᱚᱱᱠᱟ ᱧᱮᱞ ᱢᱮ ᱚᱱᱠᱟ ᱯᱨᱳ ᱛᱟᱦᱮᱱᱟ, ᱱᱚᱣᱟ ᱠᱚᱫᱚ ᱵᱟᱝ ᱰᱟᱣᱩᱱᱞᱳᱰ ᱟᱯᱮ, ᱚᱠᱟᱴᱟᱜ ᱯᱷᱨᱤ ᱚᱱᱮ ᱚᱱᱟ ᱳᱭᱮᱵᱥᱟᱭᱤᱴ ᱠᱚ ᱰᱟᱣᱩᱱᱞᱳᱰ ᱟᱯᱮ, ᱴᱷᱤᱠ ᱜᱮᱭᱟ? ᱚᱱᱮ ᱚᱱᱟ ᱳᱭᱮᱵᱥᱟᱭᱤᱴ ᱠᱷᱚᱱᱟᱜ ᱯᱮ ᱰᱟᱣᱩᱱᱞᱳᱰ ᱫᱟᱲᱮᱭᱟᱜᱼᱟ ᱯᱮ ᱵᱷᱤᱰᱤᱭᱳ᱾ ᱯᱷᱳᱨᱛᱷ ᱱᱟᱢᱵᱟᱨ ᱨᱮ ᱦᱤᱡᱩᱜᱼᱟ vidsplay.com, www.vidsplay.com ᱚᱞ ᱠᱟᱛᱮ ᱥᱟᱨᱪ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱞᱟᱲᱟᱜᱼᱟ, ᱴᱷᱤᱠ ᱜᱮᱭᱟ? ᱚᱱᱮ ᱚᱱᱠᱟ ᱞᱟᱲᱟ ᱞᱮᱠᱷᱟᱱ ᱜᱮ ᱧᱮᱞ ᱧᱟᱢᱟ ᱯᱮ, ᱧᱮᱞ ᱯᱮ ᱱᱚᱰᱮ ᱯᱚᱯᱩᱞᱟᱨ ᱥᱴᱚᱠ ᱵᱷᱤᱰᱤᱭᱳ ᱠᱮᱴᱟᱜᱚᱨᱤᱡᱽ, ᱴᱷᱤᱠ ᱟᱪᱷᱮ? ᱱᱚᱰᱮ technology related, people's, business, slow motion, animals, natures, ᱟᱯᱮ ᱪᱮᱫ ᱞᱮᱠᱟᱱᱟᱜ ᱵᱷᱤᱰᱤᱭᱳ ᱦᱟᱛᱟᱣ ᱟᱯᱮ, ᱟᱯᱮ ᱱᱚᱣᱟ ᱳᱭᱮᱵᱥᱟᱭᱤᱴ ᱨᱮ ᱦᱮᱡ ᱞᱮᱠᱷᱟᱱ ᱱᱚᱰᱮ ᱰᱟᱣᱩᱱᱞᱳᱰ ᱫᱟᱲᱮᱭᱟᱜ ᱯᱮ ᱱᱚᱰᱮ ᱯᱷᱨᱤ ᱛᱮ, ᱯᱩᱨᱟᱹ ᱯᱷᱨᱤ ᱛᱮ ᱰᱟᱣᱩᱱᱞᱳᱰ ᱟᱯᱮ, ᱴᱷᱤᱠ ᱜᱮᱭᱟ᱾ ᱧᱮᱞ ᱢᱮ ᱟᱯᱮ ᱚᱱᱮ ᱠᱮᱴᱟᱜᱚᱨᱤ ᱯᱚᱯᱩᱞᱟᱨ ᱵᱷᱤᱰᱤᱭᱳ ᱥᱟᱨᱪᱮᱥ, ᱥᱳ ᱢᱳᱨ, ᱚᱱᱮ ᱩᱱᱟᱹᱜ ᱜᱟᱱ ᱚᱯᱥᱮᱱ ᱢᱮᱱᱟᱜᱼᱟ᱾ ᱟᱯᱮ ᱱᱚᱰᱮ ᱵᱟᱪᱷᱟᱣ ᱵᱟᱪᱷᱟᱣ ᱠᱟᱛᱮ ᱰᱟᱣᱩᱱᱞᱳᱰ ᱫᱟᱲᱮᱭᱟᱜ ᱯᱮ ᱟᱯᱮᱭᱟᱜ ᱵᱷᱤᱰᱤᱭᱳ ᱠᱚ ᱤᱭᱩᱡᱽ ᱞᱟᱹᱜᱤᱫ, ᱴᱷᱤᱠ ᱜᱮᱭᱟ᱾ ᱱᱚᱰᱮ ᱠᱷᱚᱱᱟᱜ ᱟᱯᱮ ᱰᱟᱣᱩᱱᱞᱳᱰ ᱫᱟᱲᱮᱭᱟᱜ ᱯᱮ᱾ ᱛᱚ ᱚᱱᱟ ᱣᱮᱵᱥᱟᱭᱤᱴ ᱦᱚᱸᱧ ᱞᱟᱹᱭᱟᱫ ᱯᱮ ᱫᱚ vidsplay.com, ᱚᱱᱟ ᱣᱮᱵᱥᱟᱭᱤᱴ ᱟᱯᱮ ᱤᱭᱩᱡᱽ ᱫᱟᱲᱮᱭᱟᱜ ᱯᱮ, ᱚᱱᱟ ᱵᱷᱟᱜᱮᱭᱟ ᱚᱱᱟ ᱣᱮᱵᱥᱟᱭᱤᱴ᱾ ᱛᱷᱟᱨᱰ ᱱᱚᱢᱵᱚᱨ ᱨᱮᱫᱚ ᱦᱤᱡᱩᱜᱼᱟ www.vidibo.net᱾ ᱚᱱᱟ ᱣᱮᱵᱥᱟᱭᱤᱴ ᱨᱮ ᱟᱯᱮ ᱦᱮᱡ ᱞᱮᱠᱷᱟᱱᱮ ᱧᱮᱞ ᱢᱮ ᱟᱯᱮ ᱚᱱᱮ ᱚᱱᱠᱟ ᱤᱱᱴᱟᱨᱯᱷᱮᱥ ᱞᱟᱲᱟ ᱟᱠᱟᱱᱟ, vidibo.net᱾ ᱛᱚ ᱵᱷᱤᱰᱤᱵᱳ ᱚᱱᱮ ᱚᱱᱠᱟ ᱣᱮᱵᱥᱟᱭᱤᱴ ᱦᱮᱱᱟᱜᱼᱟ, ᱱᱚᱰᱮ ᱦᱚᱸ ᱯᱷᱨᱤ ᱥᱴᱚᱠ ᱵᱷᱤᱰᱤᱭᱳ ᱯᱷᱩᱴᱮᱡᱽ ᱯᱮ ᱧᱮᱞ ᱧᱟᱢᱟ ᱯᱮ, ᱴᱷᱤᱠ ᱟᱪᱷᱮ᱾ ᱯᱷᱨᱤ ᱵᱷᱤᱰᱤᱭᱳ, ᱢᱤᱭᱩᱡᱤᱠ, ᱱᱚᱰᱮ ᱥᱟᱣᱩᱱᱰ ᱦᱚᱸ ᱧᱮᱞ ᱧᱟᱢᱟ ᱯᱮ, ᱴᱷᱤᱠ ᱟᱪᱷᱮ᱾ All video, popular video, newest video, ᱯᱩᱨᱟᱹ ᱡᱷᱚᱛᱚ ᱠᱤᱪᱷᱩ ᱱᱚᱰᱮ ᱦᱮᱱᱟᱜᱼᱟ᱾ ᱟᱯᱮ ᱱᱚᱰᱮ ᱧᱮᱞ ᱢᱮ ᱯᱚᱯᱩᱞᱟᱨ HD 4K video ᱦᱚᱸ ᱱᱚᱰᱮ ᱧᱟᱢᱟ ᱯᱮ ᱟᱨ ᱚᱰᱤᱭᱳ ᱦᱚᱸ ᱧᱟᱢᱟ ᱯᱮ, ᱴᱷᱤᱠ ᱜᱮᱭᱟ᱾ ᱧᱮᱞ ᱯᱮ ᱯᱚᱯᱩᱞᱟᱨ ᱵᱷᱤᱰᱤᱭᱳ, ᱟᱯᱮ ᱱᱚᱰᱮ ᱧᱮᱞ ᱯᱮ ᱯᱩᱨᱟᱹ ᱯᱷᱨᱤ, ᱯᱩᱨᱟᱹ ᱟᱹᱰᱤ ᱨᱚᱠᱚᱢ ᱵᱷᱤᱰᱤᱭᱳ ᱦᱚᱸ ᱦᱮᱱᱟᱜᱼᱟ, ᱯᱩᱨᱟᱹ ᱟᱨ ᱠᱚᱞᱟᱨ ᱴᱩᱱ, ᱚᱰᱤᱭᱳ, ᱟᱹᱰᱤ ᱨᱚᱠᱚᱢᱟᱜ ᱜᱮ ᱱᱚᱰᱮ ᱦᱮᱱᱟᱜᱼᱟ᱾ ᱱᱚᱰᱮ ᱟᱯᱮ ᱰᱟᱣᱩᱱᱞᱳᱰ ᱫᱟᱲᱮᱭᱟᱜ ᱯᱮ, ᱱᱚᱣᱟ ᱠᱚ ᱟᱯᱮ ᱤᱭᱩᱡᱽ ᱫᱟᱲᱮᱭᱟᱜ ᱯᱮ ᱚᱱᱮ ᱚᱱᱟ ᱣᱮᱵᱥᱟᱭᱤᱴ ᱛᱮ, ᱚᱱᱟ ᱯᱷᱨᱤ᱾ ᱢᱤᱭᱩᱡᱤᱠ ᱠᱚᱦᱚᱸ ᱧᱮᱞ ᱢᱮ ᱟᱯᱮ ᱱᱚᱰᱮ ᱯᱷᱨᱤ ᱛᱮ ᱟᱹᱰᱤ ᱜᱟᱱ ᱢᱤᱭᱩᱡᱤᱠ ᱠᱚ ᱧᱟᱢᱟ ᱯᱮ, ᱴᱷᱤᱠ ᱜᱮᱭᱟ᱾ ᱟᱯᱮ ᱱᱚᱣᱟ ᱣᱮᱵᱥᱟᱭᱤᱴ vidibo.net, ᱚᱱᱮ ᱚᱱᱟ ᱣᱮᱵᱥᱟᱭᱤᱴ ᱟᱯᱮ ᱤᱭᱩᱡᱽ ᱫᱟᱲᱮᱭᱟᱜ ᱯᱮ᱾ ᱱᱚᱣᱟ ᱣᱮᱵᱥᱟᱭᱤᱴ ᱤᱭᱩᱡᱽ ᱠᱟᱛᱮ ᱟᱯᱮ ᱰᱟᱣᱩᱱᱞᱳᱰ ᱫᱟᱲᱮᱭᱟᱜ ᱯᱮ ᱯᱷᱨᱤ ᱛᱮ, ᱯᱷᱨᱤ᱾ ᱥᱮᱠᱮᱱᱰ ᱱᱟᱢᱵᱟᱨ ᱨᱮᱫᱚ ᱧᱮᱞ ᱢᱮ ᱟᱯᱮ www.pexels.com᱾ ᱟᱯᱮ ᱤᱱᱟᱹ ᱣᱮᱵᱥᱟᱭᱤᱴ ᱨᱮ ᱦᱤᱡᱩᱜ ᱟᱯᱮ, ᱛᱚ ᱤᱱᱟᱹ ᱣᱮᱵᱥᱟᱭᱤᱴ ᱨᱮ ᱦᱮᱡ ᱞᱮᱠᱷᱟᱱ ᱜᱮ ᱧᱮᱞ ᱢᱮ the best free stock footage and video shared by talented creators, ᱱᱚᱝᱠᱟ ᱚᱞ ᱦᱮᱱᱟᱜᱼᱟ᱾ ᱛᱚ ᱟᱯᱮ ᱱᱚᱰᱮ ᱦᱤᱡᱩᱜ ᱟᱯᱮ, ᱛᱚ ᱦᱮᱡ ᱠᱟᱛᱮ ᱱᱚᱰᱮ ᱟᱯᱮ ᱯᱩᱨᱟᱹ ᱯᱷᱨᱤ ᱛᱮᱜᱮ ᱵᱷᱤᱰᱤᱭᱳ ᱯᱷᱩᱴᱮᱡᱽ ᱠᱚ ᱧᱮᱞ ᱧᱟᱢᱟ, ᱴᱷᱤᱠ ᱜᱮᱭᱟ᱾ ᱱᱚᱰᱮ ᱟᱯᱮ ᱯᱩᱨᱟᱹ ᱚᱯᱥᱮᱱ ᱠᱚ ᱧᱮᱞ ᱧᱟᱢᱟ, ᱦᱳᱢ, ᱰᱤᱥᱠᱚᱵᱷᱟᱨᱤ, ᱵᱷᱤᱰᱤᱭᱳ, ᱞᱤᱰᱟᱨᱵᱳᱨᱰ, ᱪᱮᱞᱮᱧᱡᱮᱥ᱾ ᱛᱚ ᱱᱚᱰᱮ ᱜᱮ ᱦᱮᱱᱟᱜᱼᱟ, ᱛᱚ ᱯᱩᱨᱟᱹ ᱦᱤᱡᱩᱜ ᱟᱯᱮ ᱱᱚᱰᱮ ᱯᱩᱨᱟᱹ ᱯᱷᱨᱤ ᱛᱮ ᱵᱷᱤᱰᱤᱭᱳ ᱦᱚᱸ ᱧᱮᱞ ᱧᱟᱢᱟ ᱯᱮ, ᱯᱩᱨᱟᱹ ᱯᱷᱨᱤ ᱛᱮ ᱯᱷᱳᱴᱳ ᱦᱚᱸ ᱧᱮᱞ ᱧᱟᱢᱟ ᱯᱮ, ᱴᱷᱤᱠ ᱜᱮᱭᱟ᱾ ᱛᱚ ᱟᱯᱮ ᱱᱚᱰᱮ ᱠᱷᱚᱱᱟᱜ ᱚᱱᱟ ᱣᱮᱵᱥᱟᱭᱤᱴ ᱠᱷᱚᱱᱟᱜ ᱦᱚᱸ ᱚᱱᱟ ᱥᱮᱠᱮᱱᱰ ᱱᱚᱢᱵᱚᱨ ᱦᱤᱡᱩᱜᱼᱟ᱾ ᱛᱚ ᱱᱚᱣᱟ ᱣᱮᱵᱥᱟᱭᱤᱴ ᱠᱷᱚᱱᱟᱜ ᱟᱯᱮ ᱱᱚᱣᱟ ᱰᱟᱣᱩᱱᱞᱳᱰ ᱠᱟᱛᱮ ᱟᱯᱮᱭᱟᱜ ᱵᱷᱤᱰᱤᱭᱳ ᱨᱮ ᱞᱟᱜᱟᱣ ᱫᱟᱲᱮᱭᱟᱜ ᱯᱮ, ᱱᱚᱣᱟ ᱣᱮᱵᱥᱟᱭᱤᱴ ᱦᱚᱸ ᱵᱷᱟᱜᱤ ᱜᱮᱭᱟ᱾ ᱜᱟᱛᱮ ᱠᱚ ᱧᱮᱞ ᱢᱮ ᱟᱯᱮ ᱯᱷᱟᱥᱴ ᱱᱚᱢᱵᱚᱨ ᱨᱮᱫᱚ ᱦᱤᱡᱩᱜᱼᱟ pixabay.com, ᱴᱷᱤᱠ ᱜᱮᱭᱟ᱾ pixabay.com ᱚᱞ ᱠᱟᱛᱮ ᱥᱟᱨᱪ ᱞᱮᱠᱷᱟᱱ ᱜᱮ ᱟᱯᱮ ᱡᱚᱠᱷᱚᱱ ᱚᱱᱮ ᱚᱱᱠᱟ ᱞᱟᱲᱟᱜᱼᱟ, ᱴᱷᱤᱠ ᱜᱮᱭᱟ, ᱯᱤᱠᱥᱟᱵᱮ ᱡᱚᱠᱷᱚᱱ ᱞᱟᱲᱟᱜᱼᱟ, ᱛᱚ ᱧᱮᱞ ᱯᱮ, ᱟᱨ ᱚᱱᱮ ᱚᱱᱟ ᱵᱷᱤᱰᱤᱭᱳ ᱯᱷᱩᱴᱮᱡᱽ ᱫᱚ ᱟᱨ ᱚᱱᱮ ᱚᱱᱟ ᱣᱮᱵᱥᱟᱭᱤᱴ ᱫᱚ www.pixabay.com, ᱚᱱᱮ ᱚᱱᱟ ᱵᱷᱤᱰᱤᱭᱳ ᱯᱷᱩᱴᱮᱡᱽ ᱫᱚ ᱯᱩᱨᱟᱹ ᱯᱩᱭᱞᱩ ᱱᱚᱢᱵᱚᱨ ᱨᱮ ᱛᱟᱦᱮᱱᱟ᱾ ᱪᱮᱫᱟᱜ ᱤᱧ ᱞᱟᱹᱭ ᱟᱯᱮ ᱠᱟᱱᱟ, ᱡᱟᱦᱟᱸ ᱛᱤᱱᱟᱹᱜ ᱜᱮ ᱣᱮᱵᱥᱟᱭᱤᱴ ᱤᱧ ᱫᱮᱠᱷᱟᱣ ᱟᱯᱮ ᱫᱚ, ᱡᱷᱚᱛᱚ ᱠᱷᱚᱱ ᱢᱚᱫᱽᱫᱷᱮ ᱚᱱᱮ ᱚᱱᱟ ᱣᱮᱵᱥᱟᱭᱤᱴ ᱜᱮ ᱡᱷᱚᱛᱚ ᱦᱚᱲ ᱵᱮᱥᱤ ᱤᱭᱩᱡᱽ ᱜᱮᱭᱟ ᱠᱚ᱾ ᱟᱨ ᱵᱟᱲᱟᱭᱟᱯᱮ ᱚᱠᱟ ᱣᱮᱵᱥᱟᱭᱤᱴ ᱡᱷᱚᱛᱚ ᱦᱚᱲ ᱵᱮᱥᱤ ᱤᱭᱩᱡᱽ ᱟᱠᱚ, ᱚᱱᱟ ᱣᱮᱵᱥᱟᱭᱤᱴ ᱜᱮ ᱢᱳᱥᱴ ᱯᱚᱯᱩᱞᱟᱨ ᱚᱯᱷ ᱫᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱚᱱᱮ ᱚᱱᱟ ᱣᱮᱵᱥᱟᱭᱤᱴ ᱟᱯᱮ ᱧᱮᱞ ᱯᱮ, ᱱᱚᱣᱟ ᱣᱮᱵᱥᱟᱭᱤᱴ ᱵᱷᱟᱜᱮ ᱜᱮᱭᱟ᱾ ᱚᱱᱟ ᱣᱮᱵᱥᱟᱭᱤᱴ ᱠᱷᱚᱱᱟᱜ ᱤᱧ ᱫᱚ ᱵᱷᱤᱰᱤᱭᱳ ᱯᱷᱩᱴᱮᱡᱽ ᱜᱤᱧ ᱤᱭᱩᱡᱽ ᱜᱮᱭᱟ᱾ ᱛᱚ ᱧᱮᱞ ᱢᱮ ᱟᱯᱮ, ᱚᱱᱟ ᱣᱮᱵᱥᱟᱭᱤᱴ ᱠᱚ ᱚᱱᱮ ᱚᱱᱠᱟ ᱞᱟᱲᱟᱜᱼᱟ, ᱚᱱᱮ ᱠᱷᱚᱱᱟᱜ ᱵᱷᱤᱰᱤᱭᱳ, ᱚᱸᱰᱮ ᱠᱷᱚᱱᱟᱜ ᱟᱯᱮ ᱯᱤᱠᱪᱟᱨ ᱦᱟᱛᱟᱣ ᱫᱟᱲᱮᱭᱟᱜᱼᱟ ᱯᱮ, ᱵᱷᱤᱰᱤᱭᱳ ᱯᱷᱩᱴᱮᱡᱽ ᱦᱟᱛᱟᱣ, ᱵᱷᱤᱰᱤᱭᱳ ᱥᱟᱵ ᱢᱮ, ᱵᱷᱤᱰᱤᱭᱳ ᱦᱟᱛᱟᱣ ᱯᱮ, ᱚᱱᱟ ᱫᱚ ᱯᱤᱠᱪᱟᱨ ᱤᱧ ᱫᱮᱠᱷᱟᱣ ᱯᱮᱭᱟ᱾ ᱛᱚ ᱵᱷᱤᱰᱤᱭᱳ ᱦᱟᱛᱟᱣ ᱯᱮ, ᱧᱮᱞ ᱯᱮ, ᱚᱱᱮ ᱛᱷᱨᱤ ᱰᱚᱴ ᱢᱮᱱᱟᱜᱼᱟ ᱥᱮ, ᱚᱱᱮ ᱛᱷᱨᱤ ᱰᱚᱴ ᱨᱮ ᱢᱤᱫ ᱫᱷᱟᱣ ᱠᱞᱤᱠ ᱟᱯᱮ, ᱠᱞᱤᱠ ᱞᱮᱠᱷᱟᱱ ᱜᱮ ᱚᱱᱮ ᱚᱱᱠᱟ ᱞᱟᱲᱟᱜᱼᱟ᱾ ᱛᱚ ᱞᱟᱲᱟ ᱞᱮᱠᱷᱟᱱ ᱚᱱᱮ ᱚᱱᱠᱟ ᱟᱹᱰᱤ ᱜᱟᱱ ᱚᱞ ᱠᱚ ᱢᱮᱱᱟᱜᱼᱟ᱾ ᱛᱚ ᱱᱚᱰᱮ ᱟᱯᱮ ᱢᱤᱰᱤᱭᱟ, ᱠᱚᱢᱤᱭᱩᱱᱤᱴᱤ, ᱮᱵᱟᱣᱩᱴ, ᱛᱚ ᱟᱯᱮ ᱢᱤᱰᱤᱭᱟ ᱢᱟᱱᱮ ᱯᱷᱳᱴᱳ, ᱚᱱᱮ ᱚᱱᱠᱟ᱾ ᱟᱨ ᱚᱱᱮ ᱧᱮᱞ ᱯᱮ, ᱚᱱᱮ ᱞᱟᱛᱟᱨ ᱨᱮ ᱧᱮᱞ ᱢᱮ, ᱚᱱᱮ ᱵᱷᱤᱰᱤᱭᱳᱥ, ᱟᱯᱮ ᱥᱟᱵ ᱢᱮ ᱵᱷᱤᱰᱤᱭᱳ ᱰᱟᱣᱩᱱᱞᱳᱰ ᱟᱯᱮ, ᱛᱚ ᱚᱱᱟ ᱵᱷᱤᱰᱤᱭᱳ ᱨᱮ ᱡᱩᱫᱤ ᱢᱤᱫ ᱫᱷᱟᱣ ᱠᱞᱤᱠ ᱟᱯᱮ, ᱠᱞᱤᱠ ᱞᱮᱠᱷᱟᱱ ᱜᱮ ᱚᱱᱮ ᱚᱱᱠᱟ ᱞᱟᱲᱟᱜᱼᱟ᱾ ᱛᱚ ᱞᱟᱲᱟ ᱟᱠᱟᱱᱟ᱾ ᱮᱵᱟᱨᱮ ᱧᱮᱞ ᱯᱮ, ᱟᱹᱰᱤ ᱜᱟᱱ ᱞᱟᱛᱟᱨ ᱚᱴᱳᱢᱮᱴᱤᱠᱞᱤ ᱟᱹᱰᱤ ᱜᱟᱱ ᱵᱷᱤᱰᱤᱭᱳ ᱥᱳᱭᱟᱭ, ᱴᱷᱤᱠ ᱜᱮᱭᱟ᱾ ᱚᱱᱮ ᱧᱮᱞ ᱯᱮ, ᱥᱳ ᱠᱟᱫᱟᱭ, ᱧᱮᱞ ᱢᱮ ᱟᱯᱮ, ᱚᱱᱮ ᱵᱷᱤᱰᱤᱭᱳ ᱠᱚ ᱧᱮᱞ ᱢᱮ ᱟᱯᱮ, ᱚᱱᱮ ᱵᱷᱤᱰᱤᱭᱳ ᱠᱚ ᱥᱳ ᱟᱠᱟᱫ ᱫᱚᱭ, ᱛᱤᱱᱟᱹᱜ ᱵᱷᱤᱰᱤᱭᱳ ᱥᱳ ᱠᱟᱫᱟᱭ ᱧᱮᱞ ᱢᱮ ᱟᱯᱮ᱾ ᱚᱱᱮ ᱤᱧ ᱪᱮᱛᱟᱱ ᱥᱮᱫ ᱥᱞᱟᱭᱤᱰ ᱠᱟᱛᱮ ᱤᱧ ᱢᱟᱱᱮ ᱨᱟᱠᱟᱵ ᱤᱧ, ᱧᱮᱞ ᱯᱮ ᱵᱷᱤᱰᱤᱭᱳ ᱠᱚ᱾ ᱛᱚ ᱧᱮᱞ ᱢᱮ ᱟᱯᱮ, ᱟᱯᱮ ᱱᱚᱰᱮ ᱧᱮᱞ ᱟᱯᱮ ᱱᱚᱝᱠᱟ ᱠᱟᱛᱮ ᱟᱨ ᱱᱮᱠᱥᱴ ᱢᱟᱨᱟ ᱢᱟᱨᱟ ᱛᱮ ᱪᱟᱞᱟᱜ ᱟᱯᱮ, ᱴᱷᱤᱠ ᱟᱪᱷᱮ᱾ ᱟᱯᱮ ᱡᱚᱠᱷᱚᱱ ᱞᱟᱲᱟᱭᱟᱯᱮ, ᱠᱨᱳᱢ ᱵᱨᱟᱣᱡᱟᱨ ᱠᱷᱚᱱᱟᱜ ᱞᱟᱲᱟᱭᱟᱯᱮ, ᱛᱚ ᱠᱨᱳᱢ ᱵᱨᱟᱣᱡᱟᱨ ᱠᱷᱚᱱᱟᱜ ᱞᱟᱲᱟ ᱞᱮᱠᱷᱟᱱᱮ ᱪᱤᱠᱟᱹᱜᱼᱟ, ᱪᱮᱫ ᱟᱯᱮ ᱞᱚᱜᱚᱱ ᱜᱮ ᱱᱚᱰᱮ ᱠᱷᱚᱱᱟᱜ ᱰᱟᱣᱩᱱᱞᱳᱰ ᱫᱟᱲᱮᱭᱟᱜᱼᱟ ᱯᱮ, ᱴᱷᱤᱠ ᱜᱮᱭᱟ᱾ ᱟᱨ ᱞᱚᱜᱚᱱ ᱜᱮ ᱟᱯᱮ ᱱᱮᱠᱥᱴ ᱯᱮᱡᱽ ᱳᱯᱮᱱᱚᱜᱼᱟ, ᱴᱷᱤᱠ ᱜᱮᱭᱟ᱾ ᱛᱚ ᱟᱥᱚᱜ ᱠᱟᱹᱱᱟᱹᱧ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱧ ᱚᱠᱟ ᱣᱮᱵᱥᱟᱭᱤᱴ ᱠᱚᱧ ᱞᱟᱹᱭᱟᱫ ᱯᱮ ᱫᱚ, ᱚᱱᱟ ᱢᱚᱬᱮ ᱜᱚᱴᱟᱝ ᱣᱮᱵᱥᱟᱭᱤᱴ, ᱟᱯᱮ ᱱᱚᱣᱟ ᱢᱚᱬᱮ ᱜᱚᱴᱟᱝ ᱢᱚᱫᱽᱫᱷᱮ ᱚᱠᱟ ᱣᱮᱵᱥᱟᱭᱤᱴ ᱵᱷᱟᱹᱜᱤ ᱵᱩᱡᱷᱟᱹᱣ ᱠᱟᱫᱟ ᱯᱮ, ᱟᱨ ᱤᱧᱟᱹᱜ ᱯᱟᱦᱴᱟ ᱥᱮᱱ ᱠᱷᱚᱱ ᱤᱧᱤᱧ ᱟᱯᱮ ᱥᱟᱡᱮᱥᱴ ᱯᱮᱭᱟᱹᱧ, ᱚᱱᱟ ᱢᱚᱬᱮ ᱜᱚᱴᱟᱝ ᱢᱚᱫᱽᱫᱷᱮ ᱚᱱᱟ pixabay.com, ᱚᱱᱟ ᱣᱮᱵᱥᱟᱭᱤᱴ ᱜᱮ ᱵᱷᱟᱹᱜᱤ ᱜᱮᱭᱟ᱾ ᱟᱯᱮ ᱱᱚᱣᱟ ᱣᱮᱵᱥᱟᱭᱤᱴ ᱤᱭᱩᱡᱽ ᱫᱟᱲᱮᱭᱟᱜᱼᱟ ᱯᱮ, ᱟᱨ ᱱᱚᱣᱟ ᱣᱮᱵᱥᱟᱭᱤᱴ ᱤᱭᱩᱡᱽ ᱠᱟᱛᱮ ᱟᱯᱮ ᱵᱷᱤᱰᱤᱭᱳ ᱠᱚ, ᱵᱷᱤᱰᱤᱭᱳ ᱯᱷᱩᱴᱮᱡᱽ ᱠᱚ ᱯᱷᱨᱤ ᱛᱮ ᱰᱟᱣᱩᱱᱞᱳᱰ ᱫᱟᱲᱮᱭᱟᱜᱼᱟ ᱯᱮ᱾ ᱛᱚ ᱟᱥᱚᱜ ᱠᱟᱹᱱᱟᱹᱧ ᱛᱮᱦᱮᱧᱟᱜ ᱱᱤᱭᱟᱹ ᱵᱷᱤᱰᱤᱭᱳ ᱫᱚ ᱵᱩᱡᱷᱟᱹᱣ ᱫᱟᱲᱮ ᱠᱟᱫᱟ ᱯᱮ᱾ ᱛᱚ ᱧᱟᱯᱟᱢ ᱟᱵᱚ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱛᱚ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾